ᱢᱟᱴᱤ, ᱢᱟᱴᱤ, ᱢᱟᱴᱤ᱾ ᱢᱟᱴᱤ ᱮ ᱢᱟᱴᱤ, ᱥᱩᱫᱟᱢ ᱵᱷᱟᱭ ᱠᱩ ᱵᱷᱳᱴ ᱫᱮᱭ ᱮ ᱡᱤᱵᱚᱱ ᱴᱟ ᱯᱩᱨᱟ ᱢᱟᱴᱤ᱾ ᱥᱩᱫᱟᱢ ᱢᱟᱨᱰᱤ ᱵᱷᱳᱴ ᱮᱢ ᱠᱟᱛᱮ ᱱᱚᱣᱟ ᱡᱤᱵᱚᱱ ᱠᱚ ᱦᱟᱥᱟ ᱨᱮᱠᱚ ᱢᱮᱥᱟ ᱟᱠᱟᱜᱼᱟ᱾ ᱢᱚᱭᱩᱨᱵᱷᱚᱸᱡᱽ ᱵᱟᱥᱤ ᱱᱤᱛᱚᱝ ᱵᱟᱫᱽᱫᱷᱚᱜ ᱠᱟᱱᱟ ᱠᱚ ᱥᱟᱠᱟᱢ ᱟᱹᱠᱷᱨᱤᱧ ᱠᱟᱛᱮ ᱪᱚᱲᱟᱣ ᱞᱟᱹᱜᱤᱫ, ᱵᱟᱫᱽᱫᱷᱚᱜ ᱠᱟᱱᱟ ᱠᱚ ᱥᱟᱦᱟᱱ ᱟᱹᱠᱷᱨᱤᱧ ᱠᱟᱛᱮ ᱪᱚᱲᱟᱣ ᱞᱟᱹᱜᱤᱫ᱾ ᱱᱚᱝᱠᱟ ᱜᱮ ᱢᱤᱫ ᱪᱤᱛᱟᱹᱨ ᱵᱚ ᱫᱟᱬᱟ ᱫᱟᱬᱟ ᱛᱮᱵᱚ ᱧᱟᱢ ᱠᱮᱜᱼᱟ, ᱡᱟᱦᱟᱸ ᱨᱮᱫᱚ ᱟᱹᱰᱤᱜᱟᱱ ᱦᱚᱲ ᱥᱟᱠᱟᱢ ᱟᱹᱠᱷᱨᱤᱧ ᱛᱮᱠᱚ ᱟᱹᱥᱩᱞᱚᱜ ᱠᱟᱱᱟ᱾ ᱱᱤᱛᱚᱝ ᱦᱚᱸ ᱟᱠᱚ ᱴᱷᱮᱱ ᱨᱳᱡᱽᱜᱟᱨ ᱵᱟᱹᱱᱩᱜ ᱟᱠᱟᱫ᱾ ᱥᱩᱫᱟᱢ ᱵᱷᱟᱭ ᱵᱷᱳᱴ ᱮᱢ ᱠᱟᱛᱮ ᱡᱤᱵᱚᱱ ᱛᱟᱠᱚ ᱯᱩᱨᱟᱹ ᱦᱟᱥᱟ ᱨᱮ ᱢᱮᱥᱟ ᱟᱠᱟᱱᱟ᱾ ᱱᱚᱣᱟ ᱫᱚ ᱪᱮᱫ ᱞᱟᱹᱜᱤᱫ ᱯᱮ ᱯᱟᱹᱴᱤ ᱵᱟᱲᱟᱭᱮᱫ ᱛᱮ? ᱱᱚᱣᱟ? ᱦᱳᱭ᱾ ᱟᱹᱠᱷᱨᱤᱧᱟᱞᱮ ᱱᱟᱦᱟᱜ᱾ ᱟᱹᱠᱷᱨᱤᱧᱟᱯᱮ? ᱦᱳᱭ᱾ ᱚᱱᱟ ᱢᱤᱫᱴᱟᱝ ᱥᱟᱠᱟᱢ ᱛᱮ ᱪᱮᱫ, ᱢᱟᱱᱮ ᱪᱮᱫ, ᱛᱤᱱᱟᱹᱜ ᱢᱤᱫᱴᱟᱝ ᱯᱷᱩᱲᱩᱜ ᱵᱮᱱᱟᱜᱼᱟ? ᱦᱳᱭ᱾ ᱦᱳᱭ, ᱚᱱᱟ ᱯᱮ ᱡᱟᱦᱟᱸ ᱱᱚᱝᱠᱟ ᱠᱟᱛᱮ ᱯᱷᱩᱲᱩᱜ ᱵᱮᱱᱟᱜᱼᱟ᱾ ᱚᱱᱟ ᱯᱷᱩᱲᱩᱜ ᱵᱮᱱᱟᱜᱼᱟ? ᱦᱳᱭ᱾ ᱟᱨ ᱚᱱᱟ ᱛᱤᱱᱟᱹᱜ ᱴᱟᱠᱟ ᱠᱟᱛᱮ ᱯᱮ ᱟᱹᱠᱷᱨᱤᱧᱟ? ᱟᱞᱮ ᱫᱚ ᱵᱟᱝᱟ, ᱱᱚᱝᱠᱟ ᱥᱟᱠᱟᱢ ᱨᱚᱝᱜᱮ ᱞᱮ ᱟᱹᱠᱷᱨᱤᱧᱟ᱾ ᱥᱟᱠᱟᱢ ᱨᱚᱝᱜᱮ ᱜᱮ? ᱦᱮᱸ, ᱦᱮᱸ, ᱦᱮᱸ᱾ 100ᱴᱤ ᱠᱟᱛᱮ ᱛᱚᱞᱚᱜ ᱠᱟᱱᱟ᱾ 100ᱴᱤ ᱠᱟᱛᱮ ᱛᱚᱞᱚᱜ ᱠᱟᱱᱟ? 1000ᱴᱤ ᱨᱮ 50 ᱴᱟᱠᱟ᱾ ᱟᱪᱪᱷᱟ, ᱱᱚᱣᱟ ᱥᱟᱠᱟᱢ ᱜᱮ ᱦᱟᱱᱟ ᱩᱱᱟᱹᱜ ᱥᱟᱺᱜᱤᱧ ᱠᱷᱚᱱ ᱯᱮ ᱟᱹᱜᱩᱭᱮᱫ ᱛᱟᱦᱮᱸ ᱮᱱᱟᱝ ᱫᱚ? ᱦᱳᱭ᱾ ᱟᱞᱮ ᱥᱮᱫ ᱨᱮᱫᱚ ᱵᱟᱹᱪᱩᱜ ᱟᱹᱱᱤᱡ ᱥᱟᱠᱟᱢ ᱦᱚᱸ᱾ ᱛᱤᱱᱟᱹᱜ ᱥᱟᱺᱜᱤᱧ ᱯᱮ ᱪᱟᱞᱟᱜ ᱠᱟᱱᱟ ᱢᱟᱥᱮ? ᱦᱟᱱᱮ ᱠᱮᱥᱚᱨ ᱜᱟᱹᱰᱭᱟᱹ᱾ ᱟᱪᱪᱷᱟ, ᱱᱚᱜᱼᱚᱭ ᱵᱩᱨᱩ ᱢᱟ ᱯᱩᱨᱟᱹ ᱥᱩᱨ ᱨᱮ ᱢᱮᱱᱟᱜᱼᱟ, ᱥᱟᱠᱟᱢ ᱵᱟᱹᱱᱩᱜᱼᱟ? ᱥᱟᱠᱟᱢ ᱵᱟᱹᱪᱩᱜᱼᱟ᱾ ᱚ, ᱥᱟᱨᱡᱚᱢ ᱫᱟᱨᱮ ᱫᱚ ᱵᱟᱹᱱᱩᱜᱼᱟ? ᱵᱟᱹᱪᱩᱜ ᱟᱹᱱᱤᱡ᱾ ᱟᱪᱪᱷᱟ, ᱱᱚᱣᱟ ᱡᱟᱦᱟᱸ ᱯᱮ ᱟᱹᱠᱷᱨᱤᱧᱮᱜᱼᱟ, ᱱᱚᱣᱟ ᱢᱟ ᱢᱟᱱᱮ ᱥᱚᱵᱩ ᱫᱤᱱ ᱢᱟ ᱵᱟᱯᱮ ᱟᱹᱠᱷᱨᱤᱧᱮᱜᱼᱟ ᱱᱚᱣᱟ ᱥᱟᱠᱟᱢ ᱢᱟ? ᱦᱳᱭ, ᱥᱚᱵᱩ ᱫᱤᱱ ᱫᱚ ᱵᱟᱝᱟ, ᱚᱱᱟ ᱥᱤᱛᱩᱝ ᱡᱚᱦᱚᱜ᱾ ᱥᱤᱛᱩᱝ ᱡᱚᱦᱚᱜ, ᱟᱥᱟᱲ ᱡᱚᱦᱚᱜ ᱠᱚᱫᱚ ᱵᱟᱝ᱾ ᱠᱟᱹᱢᱤ ᱵᱟᱝ ᱛᱟᱱᱮ ᱟᱹᱥᱩᱞ ᱦᱚᱸ ᱠᱚᱥᱴᱚ᱾ ᱪᱮᱫ ᱞᱮᱠᱟ ᱱᱚᱣᱟ ᱫᱚ? ᱵᱟᱝᱜᱮ, ᱱᱚᱣᱟ ᱫᱚ ᱢᱟᱱᱮ ᱡᱮᱛᱮ ᱦᱚᱲ ᱛᱮᱯᱮ ᱢᱤᱫᱴᱷᱮᱱ ᱤᱭᱟᱹ ᱠᱟᱛᱮ ᱯᱮ ᱟᱹᱠᱷᱨᱤᱧᱮᱜᱼᱟ? ᱵᱟᱝᱟ, ᱡᱮ ᱡᱟᱨ ᱚᱲᱟᱜ ᱨᱮ᱾ ᱟᱨ? ᱡᱮ ᱡᱟᱨ ᱚᱲᱟᱜ ᱨᱮ᱾ ᱟᱪᱪᱷᱟ᱾ ᱟᱪᱪᱷᱟ, ᱱᱚᱣᱟ ᱡᱮ ᱢᱤᱫ ᱦᱚᱲ ᱛᱤᱱᱟᱹᱜ ᱜᱟᱱ ᱢᱤᱫ ᱥᱮᱨᱢᱟ ᱨᱮ ᱯᱩᱭᱥᱟᱹ ᱦᱩᱭᱩᱜ ᱠᱟᱱᱟ ᱱᱚᱣᱟ ᱥᱟᱠᱟᱢ ᱤᱭᱟᱹ ᱠᱟᱛᱮ? ᱟᱫᱚ ᱱᱚᱣᱟ ᱢᱟ ᱥᱚᱸᱜᱮ ᱞᱮ ᱟᱹᱠᱷᱨᱤᱧᱮᱫ ᱫᱚ, ᱥᱳᱱᱵᱟᱨ ᱦᱩᱭᱮᱱ ᱠᱷᱟᱱ ᱞᱮ ᱟᱹᱠᱷᱨᱤᱧᱟ ᱥᱚᱭᱫᱟ ᱵᱟᱠᱷᱨᱟ᱾ ᱚ ᱦᱚᱸ᱾ ᱮᱱᱠᱷᱟᱱ ᱫᱚ ᱥᱚᱯᱛᱟᱦᱚ ᱨᱮ ᱛᱤᱱᱟᱹᱜ ᱜᱟᱱ ᱯᱩᱭᱥᱟᱹ ᱦᱩᱭᱩᱜ ᱠᱟᱱᱟ ᱛᱟᱯᱮ? ᱚᱱᱠᱟ ᱫᱚ 300, 400 ᱤᱱᱟᱹᱜ ᱜᱮ᱾ 300-400 ᱜᱟᱱ ᱦᱩᱭᱩᱜ ᱠᱟᱱᱟ? ᱦᱳᱭ᱾ ᱟᱨ ᱫᱤᱱ ᱜᱮᱯᱮ ᱟᱹᱜᱩᱭᱮᱫᱼᱟ ᱢᱤᱫ ᱵᱚᱥᱛᱟ ᱟᱨ ᱯᱮ ᱵᱮᱱᱟᱣᱮᱫᱼᱟ? ᱦᱳᱭ, ᱫᱤᱱ ᱜᱮᱞᱮ ᱟᱹᱜᱩᱭᱮᱫᱼᱟ, ᱫᱤᱱ ᱜᱮᱞᱮ ᱱᱚᱝᱠᱟ ᱞᱮ ᱯᱟᱹᱴᱤᱭᱮᱫᱼᱟ᱾